ᱡᱚᱦᱟᱨ ᱜᱮ ᱡᱚᱛᱚ ᱠᱚ, ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭ ᱤᱧ ᱵᱮᱥ ᱨᱮᱜᱮ ᱢᱮᱱᱟᱜ ᱯᱮᱭᱟ, ᱟᱨ ᱵᱮᱥ ᱨᱮᱜᱮ ᱛᱟᱵᱚᱱ ᱛᱟᱦᱮᱸ ᱠᱚᱜ ᱯᱮ᱾ ᱟᱨ ᱛᱮᱦᱮᱧ ᱫᱚ ᱱᱟᱦᱟᱜ ᱞᱤᱧ ᱚᱰᱚᱠ ᱟᱠᱟᱱᱟ, ᱱᱩᱭ ᱱᱚᱛᱮ ᱨᱮ ᱢᱮᱱᱟᱭ ᱜᱟᱛᱮ ᱠᱚᱲᱟ ᱥᱟᱞᱟᱜ, ᱱᱩᱭ ᱥᱟᱞᱟᱜ ᱱᱟᱦᱟᱜ ᱞᱤᱧ ᱥᱮᱱᱚᱜ ᱠᱟᱱᱟ ᱱᱟᱦᱟᱜ ᱨᱟᱠᱷᱟᱲᱤ, ᱟᱨ ᱚᱸᱰᱮ ᱱᱟᱦᱟᱜ ᱵᱚᱞ ᱮᱱᱮᱡ ᱪᱟᱹᱞᱩ ᱟᱠᱟᱱᱟ ᱠᱚ ᱢᱮᱱᱮᱫᱼᱟ᱾ ᱵᱚᱞ ᱮᱱᱮᱡ ᱪᱮ? ᱦᱳᱭ᱾ ᱛᱤᱱᱟᱹᱜ ᱯᱨᱟᱭᱤᱡᱽ ᱢᱮᱱᱟᱜᱼᱟ? 70 ᱯᱨᱟᱭᱤᱡᱽ᱾ ᱵᱚᱞ ᱮᱱᱮᱡ ᱱᱟᱦᱟᱜ ᱚᱸᱰᱮ ᱠᱚ ᱫᱚᱦᱚ ᱟᱠᱟᱫᱼᱟ, ᱟᱨ ᱚᱱᱟ ᱥᱟᱶᱛᱮ ᱱᱟᱦᱟᱜ ᱞᱟᱜᱽᱬᱮ ᱮᱱᱮᱡ ᱢᱮᱱᱟᱜᱼᱟ᱾ ᱟᱨ ᱯᱷᱟᱥᱴ ᱯᱨᱟᱭᱤᱡᱽ ᱫᱚ ᱱᱟᱦᱟᱜ ᱵᱚᱞ ᱮᱱᱮᱡ ᱨᱮᱱᱟᱜ ᱱᱟᱦᱟᱜ ᱯᱷᱟᱥᱴ ᱯᱨᱟᱭᱤᱡᱽ ᱫᱚ 70,000 ᱪᱮ 80,000, ᱮᱱᱛᱮ ᱩᱱᱟᱹᱜ ᱱᱟᱦᱟᱜ ᱴᱷᱟᱹᱣᱠᱟᱹ ᱫᱷᱟᱨᱟ ᱵᱟᱹᱞᱤᱧ ᱵᱟᱲᱟᱭ ᱟᱠᱟᱫᱼᱟ᱾ ᱟᱨ ᱱᱩᱭ ᱡᱚᱴᱟᱣ ᱢᱟᱭ ᱢᱮᱱᱟ 70,000, ᱟᱫᱚ 70,000 ᱪᱮ ᱱᱟᱦᱟᱜ 80,000, ᱚᱱᱟ ᱢᱟ ᱱᱟᱦᱟᱜ ᱴᱷᱟᱹᱣᱠᱟᱹ ᱟᱹᱞᱤᱧ ᱚᱠᱚᱭ ᱦᱚᱸ ᱱᱟᱦᱟᱜ ᱵᱟᱹᱞᱤᱧ ᱵᱟᱲᱟᱭ ᱟᱠᱟᱫᱼᱟ᱾ ᱚᱱᱠᱟ ᱜᱮᱞᱤᱧ ᱢᱮᱱᱮᱫᱼᱟ᱾ ᱱᱚᱝᱠᱟ ᱜᱮ ᱱᱟᱦᱟᱜ ᱞᱤᱧ ᱢᱮᱱᱮᱫᱼᱟ᱾ ᱟᱨ ᱵᱚᱞ ᱮᱱᱮᱡ ᱱᱟᱦᱟᱜ ᱡᱟᱦᱟᱸ ᱞᱮᱠᱟ ᱪᱟᱵᱟᱜᱼᱟ ᱱᱟᱦᱟᱜ, ᱛᱮᱦᱮᱧ ᱢᱟ ᱯᱷᱟᱭᱱᱮᱞ ᱢᱮᱱᱟᱜᱼᱟ᱾ ᱵᱚᱞ ᱮᱱᱮᱡ ᱡᱟᱦᱟᱸ ᱞᱮᱠᱟ ᱪᱟᱵᱟᱜᱼᱟ, ᱪᱟᱵᱟ ᱥᱟᱶ ᱛᱮᱜᱮ ᱱᱟᱦᱟᱜ ᱞᱟᱜᱽᱬᱮ ᱮᱱᱮᱡ ᱢᱮᱱᱟᱜᱼᱟ ᱢᱮᱱᱛᱮ ᱢᱟᱱᱮ ᱠᱷᱚᱵᱚᱨ ᱞᱤᱧ ᱧᱟᱢ ᱧᱚᱜ ᱟᱠᱟᱫ ᱛᱟᱵᱚᱱ᱾ ᱟᱨ ᱚᱱᱟ ᱦᱤᱥᱟᱹᱵ ᱛᱮᱜᱮ ᱱᱟᱦᱟᱜ ᱞᱟᱜᱽᱬᱮ ᱮᱱᱮᱡ ᱧᱮᱧᱮᱞ ᱦᱤᱥᱟᱹᱵ, ᱞᱟᱜᱽᱬᱮ ᱮᱱᱮᱡ ᱧᱮᱧᱮᱞ ᱟᱨ ᱮᱱᱮᱡ ᱵᱟᱠᱷᱨᱟ ᱦᱤᱥᱟᱹᱵ ᱜᱮ ᱱᱟᱦᱟᱜ ᱞᱤᱧ ᱥᱮᱱᱚᱜ ᱠᱟᱱᱟ ᱱᱟᱦᱟᱜ ᱛᱟᱵᱚᱱ᱾ ᱥᱮ ᱪᱮᱫ ᱛᱟᱞᱟᱝ ᱢᱮᱱᱮᱫᱼᱟ? ᱦᱳᱭ᱾ ᱮᱱᱮᱡ ᱧᱚᱜ ᱟᱞᱟᱝ ᱪᱮ ᱵᱟᱝᱟ? ᱟᱫᱚ ᱠᱟᱪᱟ ᱠᱟᱛᱮ ᱠᱚ ᱮᱱᱮᱡᱼᱟ ᱪᱮ ᱱᱚᱝᱠᱟ ᱥᱩᱸᱴ ᱠᱟᱛᱮ, ᱚᱠᱚᱭ ᱵᱟᱲᱟᱭ? ᱦᱟᱯᱮ ᱱᱟᱦᱟᱜ ᱞᱤᱧ ᱧᱮᱞ ᱧᱚᱜᱮᱜᱼᱟ, ᱠᱟᱪᱟ ᱛᱮ ᱜᱮᱠᱚ ᱮᱱᱮᱡ ᱦᱚᱪᱚᱣᱟᱜ ᱠᱟᱱᱟ ᱪᱮ ᱥᱩᱸᱴ ᱟᱛᱮ ᱠᱚ ᱮᱱᱮᱡ ᱦᱚᱪᱚᱣᱟᱜ ᱠᱟᱱᱟ᱾ ᱟᱨ ᱟᱹᱞᱤᱧ ᱦᱚᱸ ᱱᱟᱦᱟᱜ ᱱᱚᱜᱼᱚᱭ ᱱᱚᱝᱠᱟ ᱛᱟᱵᱚᱱ ᱥᱩᱸᱴ ᱠᱟᱛᱮ ᱜᱮ ᱱᱟᱦᱟᱜ ᱞᱤᱧ ᱥᱮᱱᱚᱜ ᱠᱟᱱᱟ᱾ ᱡᱩᱫᱤ ᱱᱟᱦᱟᱜ ᱠᱚ ᱵᱚᱞᱚ ᱦᱚᱪᱚ ᱟᱹᱞᱤᱧᱟ, ᱮᱱᱠᱷᱟᱱ ᱱᱟᱦᱟᱜ ᱞᱤᱧ ᱮᱱᱮᱡ ᱧᱚᱜᱟ, ᱟᱨ ᱡᱩᱫᱤ ᱠᱟᱪᱟ ᱥᱩᱢᱩᱝ ᱛᱮ ᱱᱟᱦᱟᱜ ᱠᱚ ᱵᱚᱞᱚ ᱦᱚᱪᱚᱜ ᱠᱟᱱᱟ, ᱮᱱᱠᱷᱟᱱ ᱱᱟᱦᱟᱜ ᱵᱟᱹᱞᱤᱧ ᱮᱱᱮᱡ ᱫᱟᱲᱮᱭᱟᱜᱼᱟ ᱛᱟᱵᱚᱱ᱾ ᱮᱱᱮᱡ ᱥᱟᱱᱟᱭᱮᱫ ᱢᱮᱭᱟ ᱪᱮ ᱵᱟᱝᱟ? ᱮᱱᱮᱡ ᱦᱚᱪᱚᱜ ᱠᱷᱟᱱ ᱠᱚ ᱮᱱᱮᱡ ᱧᱚᱜ ᱦᱩᱭᱩᱜ ᱜᱮᱭᱟ, ᱦᱟᱺᱰᱤ ᱠᱚ ᱮᱢᱚᱜ ᱠᱷᱟᱱ᱾ ᱱᱚᱰᱮ ᱢᱮᱱ ᱧᱚᱜ ᱢᱮ᱾ ᱦᱳᱭ, ᱮᱱᱮᱡ ᱢᱟᱠᱚ ᱮᱱᱮᱡ ᱦᱚᱪᱚᱣᱟᱜ ᱠᱷᱟᱱ ᱮᱱᱮᱡ ᱦᱩᱭᱩᱜ ᱜᱮᱭᱟ, ᱟᱫᱚ ᱦᱟᱺᱰᱤ ᱠᱚ ᱧᱩ ᱠᱟᱛᱮ ᱠᱷᱟᱱ ᱠᱟᱹᱴᱤᱡ ᱨᱟᱹᱥᱠᱟᱹ ᱫᱷᱟᱨᱟ ᱵᱩᱡᱷᱟᱹᱜᱼᱟ᱾ ᱦᱟᱺᱰᱤ ᱠᱚ ᱧᱩ ᱠᱟᱛᱮ ᱨᱟᱹᱥᱠᱟᱹ ᱫᱷᱟᱨᱟ ᱵᱩᱡᱷᱟᱹᱜᱼᱟ ᱪᱮ? ᱦᱳᱭ᱾ ᱱᱚᱜᱼᱚ ᱱᱚᱝᱠᱟ ᱛᱟᱵᱚᱱ ᱦᱟᱺᱰᱤ ᱠᱚ ᱱᱟᱦᱟᱜ ᱧᱩ ᱧᱚᱜ ᱠᱟᱛᱮ ᱮᱱᱮᱡ ᱥᱟᱱᱟ ᱟᱠᱟᱫ ᱞᱤᱧᱟ, ᱟᱫᱚ ᱦᱟᱺᱰᱤ ᱠᱚ ᱱᱟᱦᱟᱜ ᱠᱚ ᱮᱢᱚᱜ ᱠᱟᱱᱟ ᱪᱮ ᱵᱟᱝᱟ? ᱛᱚ ᱠᱚ ᱫᱚᱦᱚ ᱠᱟᱜ ᱜᱮᱭᱟ᱾ ᱚᱱᱠᱟ ᱢᱟ ᱱᱟᱦᱟᱜ ᱵᱚᱞ ᱮᱱᱮᱡ ᱠᱚ, ᱞᱟᱜᱽᱬᱮ ᱮᱱᱮᱡ ᱠᱚ ᱫᱚᱦᱚ ᱟᱠᱟᱫ, ᱢᱟᱱᱮ ᱱᱟᱦᱟᱜ ᱦᱟᱺᱰᱤ ᱠᱚᱦᱚᱸ ᱱᱤᱦᱟᱹᱛ ᱠᱚ ᱫᱚᱦᱚ ᱠᱟᱜ ᱜᱮᱭᱟ, ᱟᱠᱚ ᱢᱟ ᱱᱟᱦᱟᱜ ᱯᱟᱨᱟᱵᱽ ᱞᱮᱠᱟ ᱠᱚ ᱯᱟᱨᱟᱵᱚᱜ ᱠᱟᱱᱟ ᱯᱟᱞᱮᱱ᱾ ᱟᱨ ᱠᱩᱞᱦᱤ ᱜᱮ ᱱᱟᱦᱟᱜ ᱫᱟᱬᱟ ᱦᱩᱭᱩᱜᱼᱟ, ᱠᱩᱞᱦᱤ ᱥᱮᱫ ᱠᱚ ᱪᱮᱫ ᱞᱮᱠᱟ, ᱢᱟᱱᱮ ᱱᱟᱣᱟ ᱠᱚ ᱱᱟᱦᱟᱜ ᱪᱤᱱᱦᱟᱹᱯ, ᱱᱟᱣᱟ ᱪᱤᱱᱦᱟᱹᱯ ᱠᱚ ᱱᱟᱦᱟᱜ ᱪᱤᱱᱦᱟᱹᱯ ᱧᱚᱜ ᱦᱩᱭᱩᱜᱼᱟ, ᱟᱨ ᱢᱟᱨᱮ ᱪᱤᱱᱦᱟᱹᱯ ᱠᱚᱢᱟ ᱯᱟᱞᱮᱱ ᱱᱟᱦᱟᱜ ᱵᱟᱹᱱᱩᱜ ᱠᱚᱣᱟ᱾ ᱟᱨ ᱦᱟᱺᱰᱤ ᱠᱚ ᱱᱟᱦᱟᱜ ᱠᱚ ᱮᱢᱟᱞᱤᱧ ᱠᱷᱟᱱ ᱴᱷᱤᱠ ᱜᱮᱭᱟ, ᱦᱟᱺᱰᱤ ᱠᱚ ᱧᱩ ᱵᱟᱲᱟ ᱠᱟᱛᱮᱫ ᱨᱮᱦᱚᱸ ᱱᱟᱦᱟᱜ ᱞᱤᱧ ᱮᱱᱮᱡ ᱜᱮᱭᱟ, ᱟᱨ ᱡᱩᱫᱤ ᱵᱟᱠᱚ ᱮᱢᱟᱞᱤᱧᱟ ᱮᱱᱠᱷᱟᱱ ᱠᱤᱨᱤᱧ ᱵᱟᱲᱟ ᱠᱟᱛᱮᱫ ᱨᱮᱦᱚᱸ ᱱᱟᱦᱟᱜ ᱞᱤᱧ ᱧᱩ ᱧᱚᱜ ᱜᱮᱭᱟ ᱱᱟᱦᱟᱜ ᱛᱮᱦᱮᱧ ᱫᱚ᱾ ᱥᱮ ᱪᱮᱫ ᱛᱟᱞᱟᱝ ᱢᱮᱱᱮᱫᱼᱟ? ᱦᱳᱭ᱾ ᱟᱫᱚ ᱮᱢᱚᱜ ᱜᱮᱭᱟ ᱠᱚ ᱚᱸᱰᱮ ᱫᱚ ᱯᱟᱞᱮ, ᱫᱚᱦᱚ ᱠᱟᱜ ᱠᱷᱟᱱ ᱠᱚ᱾ ᱵᱟᱠᱚ ᱮᱢᱚᱜᱼᱟ ᱡᱟᱦᱟᱸᱭ᱾ ᱦᱳᱭ᱾ ᱛᱚ ᱴᱷᱤᱠ ᱜᱮᱭᱟ ᱛᱟᱵᱚᱱ, ᱦᱟᱯᱮ ᱞᱮ ᱟᱛᱨᱟ ᱦᱚᱨ ᱱᱟᱦᱟᱜ ᱞᱤᱧ ᱚᱰᱚᱠ ᱥᱮᱴᱮᱨ ᱠᱟᱱᱟ᱾ ᱟᱨ ᱢᱟᱱᱮ ᱱᱚᱣᱟ ᱢᱟ ᱱᱟᱦᱟᱜ ᱨᱟᱠᱷᱟᱰᱤ ᱢᱟ ᱱᱟᱦᱟᱜ ᱚᱱᱟ ᱵᱚᱰᱟᱢᱛᱟᱹᱲᱤᱭᱟᱹ ᱤᱱᱟᱹ ᱯᱟᱥᱴᱟ ᱨᱟᱠᱷᱟᱰᱤ ᱠᱟᱱᱟ ᱱᱟᱦᱟᱜ ᱛᱟᱵᱚᱱ᱾ ᱟᱨ ᱟᱹᱞᱤᱧ ᱵᱚᱰᱟᱢᱛᱟᱹᱲᱤᱭᱟᱹ ᱱᱤᱭᱟᱹ ᱯᱟᱥᱴᱟ ᱨᱮ ᱢᱮᱱᱟᱜ ᱞᱤᱧᱟ, ᱵᱚᱰᱟᱢᱛᱟᱹᱲᱤᱭᱟᱹ ᱞᱤᱧ ᱯᱟᱨᱚᱢ ᱞᱮ ᱩᱛᱟᱹᱨ ᱱᱟᱦᱟᱜ ᱨᱟᱠᱷᱟᱰᱤ ᱞᱤᱧ ᱥᱮᱴᱮᱨᱚᱜ ᱠᱟᱱᱟ᱾ ᱛᱚ ᱴᱷᱤᱠ ᱜᱮᱭᱟ, ᱛᱟᱵᱚᱱ ᱚᱠᱛᱚ ᱵᱟᱝ ᱯᱚᱞᱚᱢ ᱠᱟᱛᱮᱫ ᱟᱹᱞᱤᱧ ᱢᱟᱲᱟᱝ ᱥᱮᱫ ᱞᱤᱧ ᱥᱮᱴᱮᱨ ᱞᱮᱱ ᱜᱮ, ᱟᱨ ᱚᱸᱰᱮ ᱥᱮᱱ ᱠᱟᱛᱮᱫ ᱦᱟᱸᱜ ᱞᱤᱧ ᱫᱮᱠᱷᱟᱣ ᱟᱵᱚᱱ ᱠᱟᱱᱟ ᱛᱤᱱᱟᱹᱜ ᱠᱚ ᱵᱷᱤᱲᱚᱜ ᱠᱟᱱᱟ ᱱᱟᱦᱟᱜ᱾ ᱛᱚ ᱴᱷᱤᱠ ᱜᱮᱭᱟ, ᱪᱚᱞᱚ ᱵᱚᱱ ᱪᱟᱞᱟᱣ ᱞᱮᱱ ᱜᱮ᱾ ᱦᱚᱞᱟ ᱞᱤᱧ ᱪᱟᱞᱟᱣ ᱞᱮᱱ ᱛᱟᱦᱮᱸᱫ ᱵᱷᱩᱛᱲᱤ ᱨᱟᱠᱷᱟᱰᱤ, ᱟᱨ ᱱᱚᱣᱟ ᱛᱟᱵᱚᱱ ᱩᱲᱤᱥᱥᱟ ᱥᱴᱮᱴ ᱨᱮᱱᱟᱜ ᱢᱚᱭᱩᱨᱵᱷᱚᱸᱡᱽ ᱰᱤᱥᱴᱨᱤᱠᱴ ᱨᱮᱱᱟᱜ ᱵᱤᱡᱮᱛᱟᱲᱟ ᱵᱞᱚᱠ ᱨᱮ ᱢᱮᱱᱟᱜ ᱛᱟᱵᱚᱱ᱾ ᱟᱨ ᱨᱟᱭᱨᱚᱝᱯᱩᱨ ᱠᱷᱚᱱ ᱫᱚ ᱱᱟᱦᱟᱜ ᱚᱱᱠᱟ ᱫᱚ 7-8 ᱠᱤᱞᱳᱢᱤᱴᱟᱨ ᱜᱟᱱ ᱦᱩᱭ ᱜᱚᱫᱚᱜᱼᱟ᱾ ᱟᱨ ᱚᱸᱰᱮ ᱛᱟᱵᱚᱱ ᱯᱩᱨᱟᱹ ᱜᱷᱟᱢᱟᱜᱷᱩᱲ ᱵᱚᱞ ᱮᱱᱮᱡ ᱦᱩᱭᱩᱜ ᱠᱟᱱ ᱛᱟᱦᱮᱸᱱ, ᱟᱨ ᱟᱹᱭᱩᱵ ᱵᱮᱲᱟ ᱫᱚ ᱛᱟᱦᱮᱱ ᱞᱟᱜᱽᱬᱮ ᱮᱱᱮᱡ ᱠᱚᱦᱚᱸ ᱦᱩᱭ ᱵᱟᱲᱟᱭᱮᱱᱟ᱾ ᱟᱨ ᱞᱟᱜᱽᱬᱮ ᱮᱱᱮᱡ ᱫᱚ ᱱᱟᱦᱟᱜ ᱯᱩᱨᱟᱹ ᱧᱩᱛ ᱠᱟᱛᱮᱫ ᱮᱦᱚᱵ ᱟᱠᱟᱱᱟ, ᱵᱚᱞ ᱮᱱᱮᱡ ᱜᱮ ᱱᱟᱦᱟᱜ ᱞᱤᱧ ᱥᱮᱱ ᱧᱟᱢ ᱞᱮᱫ ᱛᱟᱵᱚᱱ᱾ ᱟᱨ ᱦᱚᱞᱟ ᱡᱟᱦᱟᱸ ᱞᱤᱧ ᱢᱮᱱᱮᱫ ᱛᱟᱦᱮᱱ ᱛᱟᱵᱚᱱ ᱦᱟᱺᱰᱤ ᱧᱩ ᱠᱟᱛᱷᱟ ᱠᱚ, ᱚᱱᱟ ᱠᱚ ᱛᱟᱵᱚᱱ ᱵᱟᱭ ᱦᱩᱭ ᱞᱮᱱ ᱛᱟᱦᱮᱸᱫ, ᱪᱤᱠᱟᱹᱛᱮ ᱢᱟᱨᱮ ᱜᱟᱛᱮ ᱠᱚᱲᱟ ᱠᱚ ᱱᱟᱦᱟᱜ ᱵᱟᱹᱞᱤᱧ ᱧᱟᱢ ᱞᱮᱫ ᱠᱚ ᱛᱟᱦᱮᱸᱫ, ᱟᱨ ᱱᱟᱣᱟ ᱠᱚ ᱥᱟᱶ ᱚᱱᱠᱟ ᱵᱟᱹᱞᱤᱧ ᱪᱤᱱᱦᱟᱹᱯ ᱫᱟᱲᱮᱭᱟᱫᱟ ᱛᱟᱵᱚᱱ᱾ ᱟᱨ ᱚᱸᱰᱮ ᱟᱹᱰᱤ ᱜᱷᱟᱢᱟᱜᱷᱩᱲ ᱵᱚᱞ ᱮᱱᱮᱡ ᱦᱩᱭᱱᱟ᱾ ᱟᱨ ᱯᱷᱟᱥᱴ ᱯᱨᱟᱭᱤᱡᱽ ᱛᱟᱵᱚᱱ ᱚᱱᱟᱨᱮ ᱛᱟᱦᱮᱸ ᱠᱟᱱᱟ 80,000, ᱟᱨ ᱥᱮᱠᱮᱱᱰ ᱯᱨᱟᱭᱤᱡᱽ ᱛᱟᱵᱚᱱ ᱛᱟᱦᱮᱸ ᱠᱟᱱᱟ 50,000, ᱟᱨ ᱛᱷᱟᱨᱰ ᱟᱨ ᱯᱷᱳᱨᱛᱷ ᱯᱨᱟᱭᱤᱡᱽ ᱛᱟᱵᱚᱱ ᱛᱟᱦᱮᱸ ᱠᱟᱱᱟ 30,000᱾ ᱟᱨ ᱚᱱᱟ ᱥᱟᱶᱛᱮ ᱞᱟᱜᱽᱬᱮ ᱮᱱᱮᱡ ᱨᱮᱱᱟᱜ ᱪᱮᱫ ᱪᱮᱫ ᱯᱨᱟᱭᱤᱡᱽ ᱛᱟᱵᱚᱱ ᱛᱟᱦᱮᱸ ᱠᱟᱱᱟ, ᱚᱱᱟ ᱠᱚᱢᱟ ᱱᱟᱦᱟᱜ ᱵᱟᱹᱞᱤᱧ ᱵᱟᱲᱟᱭ ᱜᱚᱫ ᱟᱠᱟᱫᱼᱟ᱾ ᱪᱤᱠᱟᱹᱛᱮ ᱟᱹᱭᱩᱵ ᱡᱟᱦᱟᱸ ᱞᱮᱠᱟ ᱟᱹᱭᱩᱵ ᱮᱱᱟ ᱛᱟᱵᱚᱱ, ᱵᱚᱞ ᱮᱱᱮᱡ ᱡᱟᱦᱟᱸ ᱞᱮᱠᱟ ᱪᱟᱵᱟ ᱤᱫᱤ ᱜᱚᱫ ᱮᱱᱟ, ᱚᱱᱠᱟ ᱜᱮ ᱱᱟᱦᱟᱜ ᱚᱲᱟᱜ ᱞᱤᱧ ᱨᱩᱣᱟᱹᱲ ᱦᱮᱡ ᱟᱠᱟᱱᱟ᱾ ᱟᱨ ᱟᱹᱞᱤᱧ ᱥᱮᱴᱮᱨᱚᱜ ᱛᱮᱫᱚ ᱱᱟᱦᱟᱜ ᱯᱩᱨᱟᱹ ᱜᱷᱟᱢᱟᱜᱷᱩᱲ ᱵᱚᱞ ᱮᱱᱮᱡ ᱛᱟᱵᱚᱱ ᱮᱦᱚᱵ ᱞᱮᱱ ᱛᱟᱦᱮᱸᱫ᱾ ᱟᱨ ᱟᱹᱞᱤᱧ ᱡᱟᱦᱟᱸ ᱞᱮᱠᱟᱞᱤᱧ ᱥᱮᱴᱮᱨᱮᱱᱟ ᱚᱸᱰᱮ, ᱩᱱ ᱡᱚᱦᱚᱜ ᱫᱚ ᱱᱟᱦᱟᱜ ᱮᱱᱮᱡ ᱪᱟᱹᱞᱩ ᱞᱮᱱ ᱛᱟᱦᱮᱸᱫ SSC ᱵᱟᱹᱨᱤᱯᱟᱫᱟ ᱥᱟᱶᱛᱮ ᱵᱞᱟᱠ ᱦᱟᱨᱴ ᱱᱟᱦᱟᱜ, ᱵᱞᱟᱠ ᱦᱟᱨᱴ ᱯᱷᱩᱴᱵᱚᱞ ᱴᱤᱢ ᱥᱟᱶᱛᱮ SSC ᱵᱟᱹᱨᱤᱯᱟᱫᱟ, ᱩᱱᱠᱤᱱ ᱠᱤᱱ ᱮᱱᱮᱡ ᱠᱟᱱ ᱛᱟᱦᱮᱸᱫ᱾ ᱟᱨ ᱟᱹᱰᱤ ᱜᱷᱟᱢᱟᱜᱷᱩᱲ ᱠᱤᱱ ᱮᱱᱮᱡ ᱠᱟᱱ ᱛᱟᱦᱮᱸᱫ, ᱟᱨ ᱟᱹᱰᱤ ᱧᱩᱛᱩᱢᱟᱱ ᱴᱤᱢ ᱠᱟᱱᱟ ᱠᱤᱱ ᱵᱟᱱᱟ ᱦᱚᱲ ᱜᱮ᱾ ᱟᱨ ᱟᱹᱠᱤᱱᱟᱜ ᱢᱟᱱᱮ ᱨᱮᱥᱯᱚᱱᱥᱤᱵᱤᱞᱤᱴᱤ, ᱨᱩᱞ ᱨᱮᱜᱩᱞᱮᱥᱚᱱ ᱟᱹᱰᱤ ᱵᱮᱥ ᱛᱟᱹᱠᱤᱱ ᱛᱟᱦᱮᱸ ᱠᱟᱱᱟ, ᱡᱟᱦᱟᱸ ᱢᱟᱱᱮ ᱦᱚᱦᱚ ᱛᱚᱨᱟᱭ ᱠᱤᱱ ᱤᱱ ᱟᱠᱟᱫᱼᱟ ᱜᱚᱰᱟ ᱱᱟᱦᱟᱜ᱾ ᱟᱨ ᱢᱟᱱᱮ ᱥᱟᱭ ᱥᱟᱭ ᱦᱚᱲ ᱠᱚᱠᱚ ᱦᱮᱡ ᱞᱮᱱ ᱛᱟᱦᱮᱸᱫ ᱧᱮᱧᱮᱞ ᱵᱟᱠᱷᱨᱟ, ᱟᱨ ᱥᱟᱭ ᱥᱟᱭ ᱦᱚᱲ ᱟᱹᱰᱤ ᱪᱮᱦᱨᱟ ᱠᱚ, ᱢᱟᱱᱮ ᱠᱚ ᱢᱚᱱᱳᱨᱚᱧᱡᱚᱱ ᱠᱮᱜᱼᱟ ᱛᱟᱵᱚᱱ, ᱟᱹᱰᱤ ᱨᱟᱹᱥᱠᱟᱹ ᱠᱚ ᱵᱩᱡᱷᱟᱹᱣ ᱠᱮᱜᱼᱟ ᱩᱱᱠᱤᱱᱟᱜ ᱮᱱᱮᱡ ᱧᱮᱞᱛᱮ᱾ ᱢᱮᱱ ᱮᱝᱠᱚᱨᱤᱝ ᱠᱚᱠᱚ ᱛᱟᱦᱮᱸ ᱠᱟᱱᱟ, ᱩᱱᱠᱩ ᱦᱚᱸ ᱟᱹᱰᱤ ᱵᱮᱥ ᱠᱚ ᱮᱝᱠᱚᱨᱤᱝ ᱵᱟᱲᱟ ᱠᱮᱜᱼᱟ ᱛᱟᱵᱚᱱ᱾ ᱟᱨ ᱯᱷᱤᱢᱮᱞ ᱨᱮ ᱢᱤᱫ ᱦᱚᱲ ᱮᱝᱠᱚᱨᱤᱝ ᱮ ᱛᱟᱦᱮᱸ ᱠᱟᱱᱟ, ᱟᱨ ᱡᱮᱱᱴᱥ ᱨᱮᱦᱚᱸ ᱢᱤᱫᱴᱤᱡ ᱮᱝᱠᱚᱨᱤᱝ ᱮ ᱛᱟᱦᱮᱸ ᱠᱟᱱᱟ ᱛᱟᱵᱚᱱ, ᱟᱨ ᱞᱮᱯᱷᱨᱤ ᱠᱚᱦᱚᱸ ᱱᱟᱦᱟᱜ ᱟᱹᱰᱤ ᱵᱮᱥ ᱠᱚ ᱮᱱᱮᱡ ᱠᱮᱫ ᱠᱚᱣᱟ᱾ ᱟᱨ ᱟᱹᱰᱤ ᱪᱮᱨᱦᱟ ᱥᱴᱮᱰᱤᱭᱟᱢ ᱠᱚᱠᱚ ᱥᱟᱡᱟᱣ ᱞᱮᱫ ᱛᱟᱦᱮᱱ ᱛᱟᱵᱚᱱ, ᱯᱷᱩᱴᱵᱚᱞ ᱜᱚᱰᱟ ᱟᱹᱰᱤ ᱪᱮᱨᱦᱟ ᱠᱚ ᱥᱟᱡᱟᱣ ᱞᱮᱫ ᱛᱟᱦᱮᱱᱚᱜ, ᱯᱩᱨᱟᱹ ᱪᱮᱨᱦᱟ ᱧᱮᱞᱚᱜ ᱠᱟᱱ ᱛᱟᱦᱮᱱ᱾ ᱟᱨ ᱜᱚᱰᱟ ᱠᱚᱦᱚᱸ ᱯᱩᱨᱟᱹ ᱯᱞᱮᱱ ᱜᱚᱰᱟ ᱠᱟᱱᱟ, ᱟᱹᱰᱤ ᱱᱟᱯᱟᱭ ᱮᱱᱮᱡ ᱵᱟᱠᱷᱨᱟ ᱫᱚ ᱜᱚᱰᱟ ᱠᱟᱱᱟ᱾ ᱟᱨ ᱛᱟᱵᱚᱱ ᱢᱟᱱᱮ ᱚᱱᱠᱟ ᱢᱟ ᱱᱟᱦᱟᱜ ᱦᱚᱞᱟ ᱫᱤᱱ ᱢᱟ ᱱᱟᱦᱟᱜ ᱯᱩᱨᱟᱹ ᱨᱤᱢᱤᱞ ᱨᱤᱢᱤᱞ ᱧᱚᱜ ᱞᱮᱫ ᱛᱟᱦᱮᱱᱮ, ᱟᱨ ᱫᱟᱜ ᱠᱚᱦᱚᱸ ᱚᱱᱠᱟ ᱫᱚ ᱱᱟᱦᱟᱜ ᱫᱤᱱ ᱵᱮᱲᱟ ᱫᱚ ᱵᱟᱭ ᱧᱩᱨ ᱞᱮᱫ ᱛᱟᱦᱮᱱ, ᱢᱮᱱᱠᱷᱟᱱ ᱟᱹᱭᱩᱵ ᱵᱮᱲᱟ ᱱᱟᱥᱮ ᱱᱟᱥᱮ ᱡᱷᱤᱯᱤᱨ ᱡᱷᱟᱯᱟᱨᱮ ᱧᱩᱨ ᱵᱟᱲᱟ ᱧᱚᱜ ᱜᱚᱫ ᱠᱮᱜᱼᱟ᱾ ᱚᱱᱟᱛᱮ ᱜᱚᱰᱟ ᱠᱚ ᱱᱟᱦᱟᱜ ᱞᱚᱥᱚᱫ ᱵᱟᱲᱟ ᱧᱚᱜ ᱞᱮᱱ ᱛᱟᱦᱮᱱ ᱱᱟᱥᱮ ᱱᱟᱥᱮ᱾ ᱢᱮᱱᱠᱷᱟᱱ ᱚᱱᱟ ᱠᱚ ᱱᱟᱦᱟᱜ ᱪᱮᱫ ᱦᱚᱸ ᱵᱟᱝ ᱠᱷᱟᱹᱛᱤᱨ ᱠᱟᱛᱮᱫ ᱯᱩᱨᱟᱹ ᱜᱷᱟᱢᱟᱜᱷᱩᱲ ᱜᱮ ᱱᱟᱦᱟᱜ ᱮᱱᱮᱡ ᱪᱟᱹᱞᱩ ᱞᱮᱱ ᱛᱟᱦᱮᱸᱫ᱾ ᱜᱷᱟᱴ ᱟᱨ ᱮᱥᱮᱥᱥᱤ ᱵᱟᱹᱨᱤᱯᱟᱫᱟ ᱵᱷᱤᱛᱟᱹᱨ ᱨᱮ ᱮᱱᱮᱡ ᱯᱩᱨᱟᱹ ᱜᱷᱟᱢᱟᱜᱷᱩᱲ ᱪᱟᱹᱞᱩ ᱞᱮᱱ ᱛᱟᱦᱮᱸᱫ᱾ ᱟᱨ ᱚᱱᱟ ᱮᱱᱮᱡ ᱨᱮᱫᱚ ᱱᱟᱦᱟᱜ ᱮᱥᱮᱥᱥᱤ ᱵᱟᱹᱨᱤᱯᱟᱫᱟᱭ ᱫᱟᱲᱮ ᱞᱮᱱ ᱛᱟᱦᱮᱱᱚᱜ᱾ ᱟᱨ ᱮᱥᱮᱥᱥᱤ ᱵᱟᱹᱨᱤᱯᱟᱫᱟ ᱫᱟᱲᱮ ᱠᱟᱛᱮᱫ ᱱᱟᱦᱟᱜ ᱤᱱᱟᱹ ᱯᱚᱨᱮ ᱮᱱᱮᱡ ᱠᱮᱜᱼᱟ ᱮᱥᱮᱥᱥᱤ ᱵᱟᱹᱨᱤᱯᱟᱫᱟ ᱵᱷᱟᱨᱥᱮᱥ ᱡᱟᱶᱟᱭ ᱮᱯᱷᱥᱤ᱾ ᱟᱨ ᱡᱟᱶᱟᱭ ᱮᱯᱷᱥᱤᱭᱟᱜ ᱮᱱᱮᱡ ᱜᱮ ᱱᱟᱦᱟᱜ ᱯᱩᱨᱟᱹ ᱯᱷᱩᱞ ᱞᱤᱧ ᱧᱮᱞ ᱟᱠᱟᱫᱼᱟ᱾ ᱟᱨ ᱮᱥᱮᱥᱥᱤ ᱵᱟᱹᱨᱤᱯᱟᱫᱟ ᱟᱨ ᱱᱩᱭ ᱵᱞᱟᱠ ᱦᱟᱴ ᱡᱟᱦᱟᱸ ᱠᱤᱱ ᱮᱱᱮᱡ ᱠᱟᱱ ᱛᱟᱦᱮᱸᱫ, ᱚᱱᱟ ᱫᱚ ᱱᱟᱦᱟᱜ ᱟᱫᱷᱟ ᱵᱟᱨᱟᱵᱟᱹᱨᱤ ᱱᱟᱦᱟᱜ ᱮᱱᱮᱡ ᱞᱤᱧ ᱧᱮᱞ ᱞᱮᱫ ᱛᱟᱦᱮᱱᱚᱜ᱾ ᱟᱨ ᱡᱟᱦᱟᱸ ᱞᱤᱧ ᱧᱮᱞ ᱟᱠᱟᱫᱼᱟ ᱯᱩᱨᱟᱹ ᱯᱷᱩᱞ ᱢᱮᱪ, ᱚᱱᱟ ᱫᱚ ᱱᱟᱦᱟᱜ ᱦᱩᱭᱩᱜ ᱠᱟᱱᱟ ᱮᱥᱮᱥᱥᱤ ᱵᱟᱹᱨᱤᱯᱟᱫᱟ ᱵᱷᱟᱨᱥᱮᱥ ᱰᱤᱵᱤᱮᱥ ᱡᱟᱶᱟᱭ ᱮᱯᱷᱥᱤ᱾ ᱛᱚ ᱚᱸᱰᱮ ᱛᱟᱵᱚᱱ ᱟᱹᱰᱤ ᱜᱷᱟᱢᱟᱜᱷᱩᱲ ᱦᱩᱭᱱᱟ, ᱟᱹᱰᱤ ᱵᱮᱥ ᱦᱩᱭᱱᱟ᱾ ᱟᱨ ᱞᱟᱜᱽᱬᱮ ᱮᱱᱮᱡ ᱠᱚᱢᱟ ᱱᱟᱦᱟᱜ ᱵᱟᱹᱞᱤᱧ ᱧᱮᱞ ᱞᱮᱫ ᱛᱟᱦᱮᱱ, ᱪᱤᱠᱟᱹᱛᱮ ᱞᱟᱜᱽᱬᱮ ᱮᱱᱮᱡ ᱢᱟ ᱟᱹᱰᱤ ᱧᱩᱛ ᱠᱟᱛᱮᱫ ᱩᱛᱟᱹᱨ ᱮᱦᱚᱵ ᱞᱮᱱᱟ᱾ ᱟᱨ ᱡᱟᱦᱟᱸ ᱦᱚᱞᱟ ᱦᱟᱺᱰᱤ ᱧᱩ ᱨᱮᱱᱟᱜ ᱟᱥᱟ ᱛᱟᱹᱞᱤᱧ ᱛᱟᱦᱮᱸ ᱠᱟᱱᱟ, ᱚᱸᱰᱮ ᱡᱚᱴᱟᱣ ᱠᱚᱦᱚᱸ ᱵᱟᱹᱞᱤᱧ ᱧᱟᱢ ᱞᱮᱫ ᱠᱚ ᱛᱟᱦᱮᱱ ᱟᱨ ᱱᱟᱣᱟ ᱡᱚᱴᱟᱣ ᱠᱚᱦᱚᱸ ᱵᱟᱹᱞᱤᱧ ᱪᱤᱱᱦᱟᱹᱯ ᱞᱮᱱᱟ᱾ ᱚᱱᱟ ᱦᱤᱥᱟᱹᱵ ᱛᱮ ᱚᱱᱟ ᱟᱥᱟ ᱫᱚ ᱵᱟᱭ ᱯᱩᱨᱟᱹᱣ ᱞᱮᱱᱟ᱾ ᱟᱨ ᱢᱤᱫ ᱫᱤᱱ ᱚᱱᱟ ᱟᱥᱟ ᱯᱩᱨᱟᱹᱜᱼᱟ᱾ ᱛᱚ ᱴᱷᱤᱠ ᱜᱮᱭᱟ ᱛᱟᱵᱚᱱ, ᱚᱠᱛᱚ ᱠᱚ ᱵᱟᱝ ᱯᱚᱞᱚᱢ ᱠᱟᱛᱮ ᱫᱮᱞᱟ ᱵᱚᱱ ᱧᱮᱞ ᱥᱟᱢᱜᱮ ᱞᱮᱜᱮ ᱮᱥᱮᱥᱥᱤ ᱵᱟᱹᱨᱤᱯᱟᱫᱟ ᱵᱷᱟᱨᱥᱮᱥ ᱰᱤᱵᱤᱮᱥ ᱡᱟᱶᱟᱭ ᱮᱯᱷᱥᱤ, ᱩᱱᱠᱤᱱᱟᱜ ᱯᱮᱱᱟᱞᱴᱤ ᱥᱚᱴ ᱢᱟᱲᱟᱝ ᱵᱚᱱ ᱧᱮᱞ ᱧᱚᱜᱟ᱾ ଗୀତ ଚଳାନ୍ତୁ ନାହିଁ, ଦୟାକରି ଗୀତ ଚଳାଇବେ ନାହିଁ। ଏମଟି କଲୋନୀର କ୍ୟାପ୍ଟେନ, ଏମଟି କଲୋନୀର କ୍ୟାପ୍ଟେନ, ଆପଣ ଯୋଉଠି ବି ଥାଆନ୍ତୁ, ଆପଣଙ୍କ ସାଥୀ ପ୍ଲେୟାରକୁ ନେଇକି ଯଥା ଶୀଘ୍ର ସମ୍ଭବ ଆପଣ ଫିଲ୍ଡକୁ ଆସିବେ। କାହିଁକି ନା ଲାଇଟିଂର ଅଭାବ ହେଲେ ଆପଣ ପରେ ଆମକୁ କହିବେ ନାହିଁ କି ଆମକୁ କାହିଁକି ଏତେ କମ୍ ଟାଇମ୍। ଏବଂ ଇତିମଧ୍ୟରେ ବର୍ତ୍ତମାନ ପ୍ରଥମ ସ୍କୋର କରିବା ଚେଷ୍ଟା ଶ୍ୟାମା ଡିଭିଏସ୍ ପାଇଁ ଏବଂ ସୁନ୍ଦର ଜନଗଣ ଅଧିନାୟକ ସେ କିଏ? ବାରମ୍ବାର ନିବେଦନ କରିବୁ, ଏମଟି କଲୋନୀ ଫୁଟବଲ ଟିମ୍ର କ୍ୟାପ୍ଟେନ ବା ଟିମ୍ ମ୍ୟାନେଜର ମହୋଦୟ। ଯଦି ଅତିଥି ନ ହେବେ, ତାହା ଟୁର୍ଣ୍ଣାମେଣ୍ଟ ହୁଏତ ହେଇପାରିନଥାନ୍ତା। ତାଙ୍କ ସହଯୋଗ ଆମର ସଫଳତା। ତାଙ୍କୁ ଅଶେଷ ଧନ୍ୟବାଦ ଦେବେ ସମସ୍ତ ଅଡିଏନ୍ସ ଭାଇ ଭଉଣୀମାନଙ୍କ ପାଇଁ ସବୁ ହୃଦୟର ସହିତ। ସବୁଠୁ ବଡ କଥା କଣ ଭାଇ ଜାଣିଛ? ମୁଁ ପ୍ରଥମ ଥର ପାଇଁ ଏତେ ମ୍ୟାଚ୍ ବୁଲିଛି ସତ, କିନ୍ତୁ ଏତେ ଜଣ ଆମର ଲେଡିଜ ଉପରେ और उसी के साथ अगर देखें, निश्चित रूप से पूरी तरह से तैयार हुआ है लक्ष्यपंथी जवान डीबीएस की ओर से। तो देखना होगा इस बार क्या कुछ कर पाएंगे। दमदार प्रहार के साथ नीच के पास। इंतजार का घड़ी थोड़ी थोड़ी कम होते जा रहा है और हम लोग के सामने ऐसे दोनों टीम है जो पहले भी उन लोगों का मैच हम देख चुके हैं और वो लोग हमको दिखाएंगे उनका ଫୁଟବଲ ଭଲ ପାଉଥିବା ଫୁଟବଲ ଲଭର ମାନେ ମଧ୍ୟ ଅଛନ୍ତି ସମସ୍ତେ। କାହିଁକି ନା ଯଦି ଆମେ ଦେଖିବା, ଓଡ଼ିଶା ଭିତରେ ଫୁଟବଲ ଲଭର ମାନେ କେବଳ ବିଶେଷ କରି ବାଲେଶ୍ୱର ଦେଖନ୍ତୁ, ମୟୂରଭଞ୍ଜ ଦେଖନ୍ତୁ, ସୁନ୍ଦରଗଡ଼ ଦେଖନ୍ତୁ, କେଉଁଝର ଦେଖନ୍ତୁ ଏବଂ ଝାରସୁଗୁଡ଼ା ସମ୍ଭବ ମଧ୍ୟ ଅଛି। ବହୁତ ହି ଫୁଟବଲ ପ୍ରେମୀ ମାନେ ଅଛନ୍ତି। ତ ଧନ୍ୟବାଦ ସମସ୍ତ ଅଡ଼ିଏନ୍ସ ଭାଇ ଭଉଣୀମାନଙ୍କୁ ଆମ ଅନୁଷ୍ଠାନ ତରଫରୁ ଅନେକ ଅନେକ ସ୍ୱାଗତ ଏବଂ ସହୃଦୟର ସହିତ ଜ୍ଞାପନ କରୁଛୁ ଆପଣମାନଙ୍କ ପାଇଁ। ओह, क्या ଏବଂ ପୁନଶ୍ଚ ବର୍ତ୍ତମାନ ନଜର ପକାଇବା ଗୋଟିଏ ଟାଇବ୍ରେକର ରୋମାଞ୍ଚକର ମ୍ୟାଚ୍ ମଧ୍ୟକୁ, ଦ୍ୱିତୀୟ ସେମିଫାଇନାଲର ମ୍ୟାଚ୍। ଏବଂ ଇତିମଧ୍ୟରେ ଜାମାଇ ଡିଭିଏସ୍ ପାଖରେ ବର୍ତ୍ତମାନ କିକ୍ ଅଫ୍ରେ ଅଛନ୍ତି। ସାମ୍ନାରେ ଏସ୍ଏସ୍ସି ବାରିପଦା ଗୋଲକିପର। ᱧᱚᱜᱚᱜ ᱢᱟ᱾ ᱟᱨᱦᱚᱸ ᱠᱩᱲᱤ ᱵᱩᱲᱦᱤ ᱠᱚ ᱢᱮᱱᱟᱜ ᱠᱚᱜᱮᱭᱟ ᱯᱟᱹᱪᱷᱞᱟᱹ ᱨᱮ, ᱩᱱᱠᱩ ᱵᱟᱠᱚ ᱧᱮᱞ ᱧᱟᱢᱮᱫ ᱠᱚᱣᱟ᱾ ᱚᱱᱟᱛᱮ ᱢᱟᱲᱟᱝ ᱨᱮᱱ ᱠᱩᱲᱤ ᱵᱩᱲᱦᱤ ᱠᱚ ᱱᱟᱥᱮᱱᱟᱜ ᱯᱮ ᱫᱩᱲᱩᱵ ᱧᱚᱜᱚᱜᱼᱟ᱾ और ये match welcome, welcome, Debashish, Debashish Mardi, welcome, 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 Debashish Mardi, welcome, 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 Bharti Hansda, welcome, welcome. ᱧᱮᱞ ᱵᱟᱲᱟ ᱠᱮᱫᱼᱟ ᱛᱟᱵᱚᱱ, ᱡᱚᱛᱚ ᱦᱚᱲ ᱛᱮᱵᱚᱱ ᱧᱮᱞ ᱥᱟᱢᱜᱮ ᱠᱮᱜᱼᱟ ᱮᱥᱮᱥᱥᱤ ᱵᱟᱨᱤᱯᱟᱫᱟ ᱵᱷᱟᱨᱥᱮᱥ ᱰᱤᱵᱤᱮᱥ ᱡᱟᱶᱟᱭ ᱮᱯᱷᱥᱤ ᱟᱜ ᱯᱮᱱᱟᱞᱴᱤ ᱥᱚᱴ ᱛᱟᱵᱚᱱ᱾ ᱟᱨ ᱱᱚᱣᱟ ᱥᱚᱴ ᱨᱮᱫᱚ ᱱᱟᱦᱟᱜ, ᱯᱮᱱᱟᱞᱴᱤ ᱥᱚᱴ ᱨᱮᱫᱚ ᱱᱟᱦᱟᱜ ᱮᱥᱮᱥᱥᱤ ᱵᱟᱨᱤᱯᱟᱫᱟ ᱛᱟᱵᱚᱱᱮ ᱡᱤᱛᱠᱟᱹᱨ ᱟᱠᱟᱱᱟ᱾ ᱟᱨ ᱯᱷᱟᱭᱱᱮᱞ ᱨᱮᱠᱤᱱ ᱮᱱᱮᱡᱼᱟ ᱱᱟᱦᱟᱜ ᱮᱥᱮᱥᱥᱤ ᱵᱟᱨᱤᱯᱟᱫᱟ ᱥᱟᱞᱟᱜ ᱮᱢᱴᱤ ᱠᱚᱞᱚᱱᱤ᱾ ᱟᱨ ᱱᱚᱣᱟ shoot out, penalty shoot out ᱛᱟᱵᱚᱱ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱛᱟᱵᱚᱱ ᱠᱚᱢᱮᱱᱴᱥ ᱠᱟᱛᱮ ᱞᱟᱹᱭ ᱯᱮ᱾ ᱟᱨ ᱮᱥᱮᱥᱥᱤ ᱵᱟᱨᱤᱯᱟᱫᱟ ᱵᱷᱟᱨᱥᱮᱥ ᱵᱞᱟᱠ ᱦᱟᱨᱴ ᱨᱮᱱᱟᱜ ᱯᱷᱩᱞ ᱢᱮᱪ ᱦᱚᱸ ᱱᱟᱦᱟᱜ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱞᱤᱝᱠ ᱤᱧ ᱮᱢ ᱠᱟᱜᱼᱟ, ᱚᱱᱟ ᱯᱮ ᱪᱮᱠ ᱟᱣᱩᱴ ᱫᱟᱲᱮᱭᱟᱜᱼᱟ ᱟᱨ ᱚᱸᱰᱮ ᱠᱷᱚᱱ ᱯᱮ ᱧᱮᱞ ᱫᱟᱲᱮᱭᱟᱜᱼᱟ ᱛᱟᱵᱚᱱ᱾ ᱟᱨ ᱮᱥᱮᱥᱥᱤ ᱵᱟᱨᱤᱯᱟᱫᱟ ᱥᱟᱞᱟᱜ ᱡᱟᱦᱟᱸ ᱰᱤᱵᱤᱮᱥ ᱡᱟᱶᱟᱭ ᱮᱯᱷᱥᱤ, ᱚᱱᱟ ᱨᱮᱱᱟᱜ ᱯᱷᱩᱞ ᱢᱮᱪ ᱦᱚᱸ ᱱᱟᱦᱟᱜ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮᱧ ᱮᱢ ᱠᱟᱜᱼᱟ, ᱟᱨ ᱚᱸᱰᱮ ᱠᱷᱚᱱ ᱛᱟᱵᱚᱱ ᱯᱮ ᱪᱮᱠ ᱟᱣᱩᱴ ᱫᱟᱲᱮᱭᱟᱜᱼᱟ᱾ ᱟᱨ ᱱᱚᱣᱟ ᱵᱟᱨᱭᱟ ᱵᱷᱤᱰᱤᱭᱳ ᱨᱮᱱᱟᱜ ᱱᱟᱦᱟᱜ ᱞᱤᱝᱠ ᱰᱤᱥᱠᱨᱤᱯᱥᱚᱱ ᱨᱮᱢᱟ ᱱᱟᱦᱟᱜ ᱤᱧ ᱮᱢ ᱜᱮᱭᱟ, ᱟᱨ ᱱᱚᱣᱟ ᱵᱷᱤᱰᱤᱭᱳ ᱨᱮᱱᱟᱜ ᱤᱱᱰ ᱥᱠᱨᱤᱱ ᱨᱮᱦᱚᱸ ᱱᱟᱦᱟᱜ ᱤᱧ ᱞᱟᱜᱟᱣ ᱠᱟᱜᱼᱟ ᱛᱟᱵᱚᱱ, ᱚᱸᱰᱮ ᱠᱷᱚᱱ ᱟᱯᱮ ᱯᱮ ᱧᱮᱞ ᱫᱟᱲᱮᱭᱟᱜᱼᱟ ᱯᱩᱨᱟᱹ ᱯᱷᱩᱞ ᱢᱮᱪ᱾ ᱟᱨ ᱟᱯᱮ ᱠᱚ ᱥᱮᱫ ᱨᱮᱦᱚᱸ ᱡᱩᱫᱤ ᱛᱟᱵᱚᱱ ᱱᱚᱝᱠᱟ ᱜᱮ ᱵᱚᱞ ᱮᱱᱮᱡ ᱠᱚ ᱵᱟᱝ ᱡᱟᱦᱟᱱᱟᱜ ᱯᱷᱟᱝᱥᱚᱱ ᱠᱚ ᱯᱨᱳᱜᱨᱟᱢ ᱠᱚ ᱦᱩᱭᱩᱜ ᱠᱟᱱ ᱠᱷᱟᱱ ᱛᱟᱵᱚᱱ ᱞᱟᱹᱭ ᱯᱮ, ᱚᱱᱟ ᱠᱚᱨᱮ ᱦᱚᱸ ᱵᱚᱱ ᱥᱮᱱ ᱥᱮᱴᱮᱨᱚᱜᱼᱟ ᱟᱨ ᱵᱷᱤᱰᱤᱭᱳ ᱠᱚᱵᱚᱱ ᱵᱮᱱᱟᱣ ᱧᱚᱜᱟ᱾ ᱦᱚᱞᱟ ᱫᱚ ᱱᱟᱦᱟᱜ ᱵᱚᱞ ᱮᱱᱮᱡ ᱧᱮᱞ ᱱᱟᱦᱟᱜ ᱵᱟᱨ ᱦᱚᱲ ᱞᱤᱧ ᱪᱟᱞᱟᱣ ᱞᱮᱱ ᱛᱟᱦᱮᱸᱫ, ᱟᱨ ᱦᱚᱞᱟ ᱢᱟ ᱤᱧ ᱫᱚ ᱱᱩᱭ ᱠᱚᱲᱟ ᱥᱟᱞᱟᱜ, ᱱᱩᱭ ᱡᱚᱴᱟᱣ ᱠᱚᱲᱟ ᱠᱟᱱᱟᱭ, ᱱᱩᱭ ᱥᱟᱞᱟᱜ ᱵᱟᱨ ᱦᱚᱲ ᱞᱤᱧ ᱥᱮᱱ ᱞᱮᱱ ᱛᱟᱦᱮᱱᱚᱜ᱾ ᱪᱮᱫ ᱞᱮᱠᱟ ᱛᱟᱞᱟᱝ ᱱᱚᱰᱮ ᱛᱮᱦᱮᱧ ᱫᱚ ᱱᱟᱦᱟᱜ ᱩᱢᱩᱜ ᱞᱤᱧ ᱦᱮᱡ ᱧᱚᱜ ᱠᱟᱱᱟ, ᱟᱫᱚ ᱞᱤᱧ ᱢᱮᱱᱮᱫᱼᱟ ᱦᱟᱯᱮ ᱞᱟᱝ ᱞᱟᱹᱭ ᱧᱚᱜ ᱟᱠᱚᱣᱟ᱾ ᱱᱩᱭᱟᱜ ᱧᱩᱛᱩᱢ ᱱᱟᱦᱟᱜ ᱵᱚᱱ ᱠᱩᱞᱤ ᱧᱚᱜᱮᱭᱟ ᱟᱨ ᱪᱮᱫ ᱞᱮᱠᱟᱭ ᱵᱩᱡᱷᱟᱹᱣ ᱠᱮᱜᱼᱟ ᱚᱱᱟ ᱠᱚ ᱱᱟᱦᱟᱜ ᱵᱚᱱ ᱠᱩᱞᱤ ᱧᱚᱜᱮᱭᱟ᱾ ᱫᱩᱭ, ᱛᱤᱱ᱾ ᱤᱧᱟᱹᱜ ᱧᱩᱛᱩᱢ ᱫᱚ ᱦᱩᱭᱩᱜ ᱠᱟᱱᱟ ᱱᱟᱨᱟᱱ ᱢᱟᱨᱰᱤ᱾ ᱦᱚᱞᱟ ᱞᱤᱧ ᱪᱟᱞᱟᱣ ᱞᱮᱱᱟ ᱚᱲᱟᱜ ᱨᱟᱠᱷᱟᱰᱤ᱾ ᱚᱸᱰᱮ ᱡᱚᱛᱚ ᱦᱚᱲ ᱠᱚ ᱦᱮᱡ ᱞᱮᱱ ᱜᱮᱭᱟ, ᱥᱚᱨᱯᱚᱧᱪ ᱠᱚ ᱠᱚ ᱦᱮᱡ ᱞᱮᱱᱟ, ᱢᱟᱨᱟᱝ ᱢᱟᱨᱟᱝ ᱤᱭᱟᱹ ᱠᱚ, ᱩᱱᱠᱩ ᱠᱚ ᱡᱟᱦᱟᱸ ᱞᱟᱥᱴ ᱴᱟᱭᱤᱢ ᱠᱚ ᱤᱫᱤ ᱠᱮᱭᱟ, ᱩᱱᱠᱩ ᱠᱚ ᱡᱚᱦᱟᱨ ᱵᱟᱲᱟᱣᱟᱫ ᱠᱚᱣᱟ ᱵᱮᱥ ᱜᱮ᱾ ᱟᱨ ᱪᱮᱫ ᱞᱮᱠᱟ ᱦᱟᱺᱰᱤ ᱠᱚ ᱵᱟᱞᱟᱝ ᱧᱩ ᱞᱟᱜ ᱫᱚ ᱦᱚᱞᱟᱢ ᱟᱹᱲᱤᱥ ᱮᱱᱟ ᱪᱮ ᱵᱟᱝᱟ ᱛᱟᱞᱟᱝ ᱞᱟᱹᱭ ᱧᱚᱜ ᱢᱮ᱾ ᱵᱟᱝᱟ, ᱵᱟᱹᱧ ᱟᱹᱲᱤᱥ ᱞᱮᱱᱟ, ᱜᱟᱛᱮ ᱦᱚᱸ ᱵᱟᱠᱚ ᱧᱟᱢ ᱞᱮᱱᱟ᱾ ᱚᱱᱟ ᱟᱨ ᱠᱷᱟᱹᱛᱤᱨ ᱡᱚᱴᱟᱣ ᱠᱚᱦᱚᱸ ᱵᱟᱞᱟᱝ ᱧᱟᱢ ᱵᱟᱲᱟ ᱞᱮᱫ ᱠᱚᱣᱟ ᱪᱮ ᱮᱱᱠᱷᱟᱱ ᱵᱟᱞᱟᱝ ᱧᱩ ᱫᱟᱲᱮᱭᱟᱫᱟ ᱧᱩ ᱢᱟ᱾ ᱦᱳᱭ, ᱧᱩ ᱢᱟ ᱥᱟᱜᱱᱟ ᱠᱟᱱ ᱜᱮᱭᱟ, ᱦᱚᱲ ᱠᱚᱠᱚ ᱧᱩᱭᱮᱫ ᱜᱮᱭᱟ᱾ ᱟᱫᱚ ᱩᱱᱠᱩ ᱛᱷᱚᱲᱤ ᱠᱚ ᱠᱤᱨᱤᱧᱟ, ᱟᱞᱟᱝ ᱦᱚᱸ ᱯᱩᱭᱥᱟᱹ ᱵᱟᱞᱟᱝ ᱤᱫᱤ ᱞᱮᱫᱟ ᱤᱱᱟᱹᱜ ᱪᱷᱳᱞᱟ ᱡᱚᱢ ᱞᱟᱹᱜᱤᱫ ᱜᱮ᱾ ᱟᱹᱞᱤᱧ ᱦᱚᱸ ᱦᱚᱞᱟ ᱩᱱᱟᱹᱜ ᱯᱩᱭᱥᱟᱹ ᱵᱟᱹᱞᱤᱧ ᱤᱫᱤ ᱴᱷᱤᱠ ᱞᱮᱫ ᱛᱟᱵᱚᱱᱟ᱾ ᱟᱨ ᱢᱟᱨᱮ ᱟᱹᱞᱤᱧ ᱞᱤᱧ ᱵᱷᱟᱹᱵᱤᱭᱮᱫ ᱛᱟᱦᱮᱱ ᱡᱚᱴᱟᱣ ᱠᱚ ᱡᱟᱦᱟᱸ ᱢᱟᱨᱮ ᱠᱚ ᱢᱮᱱᱟᱜ ᱠᱚᱣᱟ ᱩᱱᱠᱩ ᱠᱚ ᱱᱟᱦᱟᱜ ᱞᱤᱧ ᱧᱟᱢ ᱠᱚᱣᱟ ᱟᱨ ᱩᱱᱠᱩ ᱥᱟᱞᱟᱜ ᱜᱮ ᱱᱟᱦᱟᱜ ᱞᱤᱧ ᱯᱟᱨᱴᱤ ᱧᱚᱜᱟ ᱦᱩᱱᱟᱹᱝ ᱞᱤᱧ ᱢᱮᱱᱮᱫ ᱛᱟᱦᱮᱱᱟ ᱟᱠᱚᱣᱟᱜ ᱛᱮᱜᱮ᱾ ᱠᱷᱟᱱ ᱵᱟᱹᱞᱤᱧ ᱧᱟᱢ ᱞᱮᱫ ᱠᱚᱣᱟ᱾ ᱟᱞᱚᱢ ᱟᱹᱲᱤᱥᱚᱜ ᱛᱟᱞᱟᱝ ᱦᱮᱸ ᱪᱮ? ᱵᱟᱝ, ᱵᱟᱹᱧ ᱟᱹᱲᱤᱥᱚᱜᱼᱟ᱾ ᱟᱞᱚᱢ ᱟᱹᱲᱤᱥᱚᱜᱼᱟ᱾ ᱟᱨ ᱚᱠᱟ ᱜᱮ ᱱᱟᱦᱟᱜ ᱟᱨ ᱚᱠᱟ ᱠᱚᱨᱮ ᱱᱟᱦᱟᱜ ᱞᱟᱝ ᱥᱮᱱᱚᱜᱼᱟ ᱚᱱᱟ ᱠᱚᱨᱮ ᱱᱟᱦᱟᱜ ᱞᱟᱝ ᱯᱟᱨᱴᱤ ᱧᱚᱜᱟ ᱵᱮᱥ ᱫᱷᱟᱨᱟ᱾ ᱪᱮᱫ ᱮᱢ ᱢᱮᱱᱮᱫᱼᱟ? ᱦᱳᱭ, ᱯᱩᱭᱥᱟᱹ ᱠᱚ ᱛᱟᱦᱮᱱ ᱠᱟᱱᱟ ᱟᱨ ᱜᱟᱛᱮ ᱠᱚᱠᱚ ᱧᱟᱢᱚᱜ ᱜᱮᱭᱟ ᱯᱟᱞᱮ ᱱᱚᱛᱮ ᱨᱮ ᱱᱤᱛᱚᱜ ᱢᱟ᱾ ᱡᱟᱹᱯᱩᱫ ᱵᱮᱲᱟ ᱨᱮ ᱚᱠᱚᱭ ᱠᱟᱹᱢᱤᱭᱟ? ᱚᱠᱚᱭ ᱠᱟᱹᱢᱤᱭᱟ? ᱡᱟᱹᱯᱩᱫ ᱛᱟᱵᱚᱱ ᱦᱩᱭᱩᱜ ᱠᱟᱱ, ᱡᱟᱹᱯᱩᱫᱮᱫ ᱛᱟᱦᱮᱱᱟ, ᱚᱱᱟ ᱦᱤᱥᱟᱹᱵ ᱛᱮ ᱠᱟᱹᱢᱤ ᱫᱟᱹᱢᱤ ᱠᱚ ᱵᱟᱭ ᱧᱟᱢᱚᱜ ᱠᱟᱱ ᱛᱟᱦᱮᱱ, ᱚᱱᱟ ᱠᱷᱟᱹᱛᱤᱨ ᱛᱮ ᱟᱹᱞᱤᱧ ᱦᱚᱸ ᱯᱩᱭᱥᱟᱹ ᱯᱚᱛᱚᱨ ᱠᱚ ᱛᱟᱹᱞᱤᱧ ᱥᱚᱴᱮᱡ ᱫᱷᱟᱨᱟ ᱜᱮ ᱱᱤᱛᱚᱜ ᱫᱚ᱾ ᱪᱮᱫ ᱛᱟᱞᱟᱝ ᱢᱮᱱᱮᱫᱼᱟ? ᱦᱳᱭ, ᱟᱨ ᱫᱟᱬᱟ ᱵᱟᱲᱟ ᱩᱱ ᱡᱚᱦᱚᱜ ᱩᱱᱠᱩ ᱦᱚᱸᱠᱚ ᱫᱟᱬᱟ ᱵᱟᱲᱟᱭ ᱜᱮ, ᱫᱟᱜ ᱤᱭᱟᱹ ᱨᱮᱢᱟ ᱚᱠᱟ ᱨᱮᱠᱚ ᱠᱟᱹᱢᱤᱭᱟ? ᱦᱳᱭ, ᱚᱱᱟ ᱢᱟ ᱠᱟᱛᱷᱟ ᱜᱮ᱾ ᱟᱫᱚ ᱚᱱᱛᱮ ᱨᱮ ᱟᱠᱚ ᱴᱚᱞᱟ ᱨᱮ ᱦᱩᱭᱩᱜ ᱠᱷᱟᱱ ᱢᱟ ᱦᱟᱺᱰᱤ ᱦᱚᱸᱠᱚ ᱮᱢᱚᱜ ᱜᱮᱭᱟ, ᱧᱟᱢᱚᱜ ᱠᱷᱟᱱ ᱠᱚ᱾ ᱦᱳᱭ, ᱯᱷᱤᱨᱤ ᱚᱱᱟ ᱫᱚᱦᱚ ᱠᱟᱜ ᱫᱚᱠᱚ ᱚᱲᱟᱜ ᱨᱮ ᱵᱟᱪᱮ, ᱚᱱᱟ ᱫᱚ ᱯᱷᱤᱨᱤ ᱦᱟᱺᱰᱤ ᱠᱤᱨᱤᱧ ᱛᱮᱦᱚᱸ ᱠᱤᱨᱤᱧ ᱦᱚᱸ ᱵᱟᱭ ᱦᱩᱭᱩᱜᱼᱟ ᱵᱟᱪᱮ᱾ ᱦᱳᱭ, ᱪᱷᱳᱞᱟ ᱤᱫᱤ ᱠᱟᱛᱮ᱾ ᱪᱷᱳᱞᱟ ᱤᱫᱤ ᱠᱟᱛᱮ᱾ ᱱᱚᱣᱟ ᱵᱷᱤᱰᱤᱭᱳ ᱧᱮᱞᱛᱮ ᱯᱟᱞᱮᱱ ᱯᱮ ᱵᱷᱟᱹᱵᱤᱭᱮᱫᱼᱟ ᱛᱟᱵᱚᱱ ᱟᱹᱰᱤ ᱵᱟᱡᱮ ᱫᱷᱟᱨᱟ ᱵᱷᱤᱰᱤᱭᱳ ᱢᱟ ᱨᱟᱠᱟᱵ ᱟᱠᱟᱱᱟ᱾ ᱟᱨ ᱵᱚᱱ ᱪᱮᱠᱟᱭᱟ ᱛᱟᱵᱚᱱ, ᱢᱳᱵᱟᱭᱤᱞ ᱦᱚᱸ ᱚᱱᱠᱟᱱ ᱫᱷᱟᱨᱟ ᱜᱮᱭᱟ, ᱠᱚᱢ ᱫᱟᱢ ᱫᱷᱟᱨᱟ ᱢᱳᱵᱟᱭᱤᱞ ᱠᱟᱱᱟ᱾ ᱟᱨ ᱩᱱᱟᱹᱜ ᱪᱮᱨᱦᱟ ᱫᱷᱟᱨᱟ ᱵᱟᱠᱚ ᱨᱟᱠᱟᱵ ᱴᱷᱤᱠ ᱫᱟᱲᱮᱭᱟᱜᱼᱟ ᱛᱟᱵᱚᱱ᱾ ᱟᱨ ᱠᱮᱢᱮᱨᱟ ᱨᱮᱱᱟᱜ ᱠᱳᱣᱟᱞᱤᱴᱤ ᱦᱚᱸ ᱠᱚᱢ ᱫᱷᱟᱨᱟ ᱜᱮᱭᱟ ᱟᱨ ᱟᱹᱭᱩᱵ ᱦᱚᱸ ᱟᱹᱭᱩᱵ ᱜᱚᱫᱚᱜ ᱠᱟᱱ ᱛᱟᱦᱮᱱ, ᱚᱱᱟᱛᱮ ᱞᱟᱭᱴᱤᱝ ᱨᱮᱱᱟᱜ ᱚᱵᱷᱟᱵᱽ ᱦᱤᱥᱟᱹᱵ ᱛᱮ ᱚᱱᱠᱟ ᱫᱷᱟᱨᱟ ᱠᱚ ᱨᱟᱠᱟᱵ ᱮᱱᱟ᱾ ᱴᱷᱤᱠ ᱜᱮᱭᱟ ᱛᱟᱵᱚᱱ, ᱟᱞᱚᱯᱮ ᱪᱤᱱᱛᱟᱹᱭᱟ, ᱟᱨ ᱱᱟᱦᱟᱜ ᱠᱤᱪᱷᱩ ᱫᱤᱱ ᱯᱚᱨᱮ ᱱᱟᱣᱟ ᱢᱳᱵᱟᱭᱤᱞ ᱦᱟᱛᱟᱣ ᱨᱮᱱᱟᱜ ᱯᱞᱟᱱ ᱢᱮᱱᱟᱜ ᱛᱟᱵᱚᱱ᱾ ᱟᱨ ᱱᱟᱣᱟ ᱢᱳᱵᱟᱭᱤᱞ ᱱᱟᱦᱟᱜ ᱦᱟᱛᱟᱣ ᱦᱩᱭᱩᱜᱼᱟ, ᱟᱨ ᱠᱤᱪᱷᱩ ᱫᱤᱱ ᱞᱟᱜᱟᱣ ᱜᱚᱫᱚᱜ ᱠᱟᱱᱟ᱾ ᱟᱨ ᱱᱟᱯᱟᱭ ᱱᱟᱯᱟᱭ ᱵᱷᱤᱰᱤᱭᱳ ᱧᱟᱢ ᱞᱟᱹᱜᱤᱫ ᱛᱮ ᱛᱟᱵᱚᱱ ᱱᱚᱣᱟ ᱪᱮᱱᱮᱞ ᱨᱮ ᱡᱩᱫᱤ ᱱᱟᱣᱟ ᱢᱮᱱᱟᱜ ᱯᱮ ᱠᱷᱟᱱ, ᱪᱮᱱᱮᱞ ᱛᱟᱵᱚᱱ ᱥᱟᱵᱥᱠᱨᱟᱭᱤᱵ ᱠᱟᱜ ᱯᱮ ᱟᱨ ᱵᱮᱞ ᱟᱭᱠᱚᱱ ᱫᱟᱵᱟᱣ ᱛᱚᱨᱟ ᱠᱟᱜ ᱯᱮ᱾ ᱮᱱᱠᱷᱟᱱ ᱫᱚ ᱡᱟᱦᱟᱸ ᱛᱤᱥ ᱜᱮ ᱱᱟᱦᱟᱜ, ᱡᱟᱦᱟᱸ ᱛᱤᱱ ᱨᱮᱜᱮ ᱱᱟᱦᱟᱜ ᱵᱷᱤᱰᱤᱭᱳ ᱟᱯᱞᱳᱰᱚᱜᱼᱟ, ᱟᱯᱮ ᱴᱷᱮᱱ ᱜᱮ ᱱᱟᱦᱟᱜ ᱮᱦᱚᱵ ᱨᱮ ᱱᱳᱴᱤᱯᱷᱤᱠᱮᱥᱚᱱ ᱥᱮᱴᱮᱨᱚᱜᱼᱟ ᱟᱨ ᱮᱦᱚᱵ ᱨᱮ ᱛᱟᱵᱚᱱ ᱵᱷᱤᱰᱤᱭᱳ ᱧᱮᱞ ᱫᱟᱲᱮᱭᱟᱜᱼᱟ ᱯᱮ᱾ ᱟᱨ ᱱᱚᱝᱠᱟ ᱜᱮ ᱱᱟᱦᱟᱜ ᱟᱨᱦᱚᱸ ᱵᱚᱱ ᱧᱟᱯᱟᱢ ᱠᱟᱱᱟ ᱟᱨ ᱢᱤᱫᱴᱤᱡ ᱵᱷᱤᱰᱤᱭᱳ ᱨᱮ᱾ ᱟᱨ ᱯᱨᱳᱜᱨᱟᱢ ᱠᱚᱢᱟ ᱱᱟᱦᱟᱜ ᱫᱟᱬᱟ ᱵᱟᱲᱟ ᱦᱩᱭᱩᱜ ᱠᱟᱱ ᱜᱮᱭᱟ, ᱟᱨ ᱯᱨᱳᱜᱨᱟᱢ ᱫᱟᱬᱟ ᱥᱟᱶᱛᱮ ᱱᱟᱦᱟᱜ ᱦᱟᱱᱟ ᱱᱚᱣᱟ ᱚᱱᱠᱟ ᱰᱮᱞᱤ ᱵᱞᱚᱜ ᱠᱚᱦᱚᱸ ᱱᱟᱦᱟᱜ ᱵᱮᱱᱟᱣ ᱦᱩᱭᱩᱜ ᱠᱟᱱᱟ᱾ ᱟᱨ ᱱᱚᱣᱟ ᱵᱷᱤᱰᱤᱭᱳ ᱛᱟᱵᱚᱱ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴᱥ ᱠᱟᱛᱮ ᱞᱟᱹᱭ ᱯᱮ ᱛᱟᱵᱚᱱ᱾ ᱟᱨ ᱱᱤᱭᱟᱹ ᱵᱷᱤᱰᱤᱭᱳ ᱨᱮᱫᱚ ᱱᱟᱦᱟᱜ ᱤᱱᱠᱟᱹ ᱫᱷᱟᱨᱟ ᱜᱮᱵᱚᱱ ᱨᱚᱯᱚᱲᱟ, ᱟᱨ ᱢᱤᱫᱴᱤᱡ ᱵᱷᱤᱰᱤᱭᱳ ᱨᱮ ᱱᱟᱦᱟᱜ ᱵᱚᱱ ᱧᱟᱯᱟᱢᱟ ᱟᱨ ᱢᱤᱫᱴᱤᱡ ᱵᱷᱤᱰᱤᱭᱳ ᱫᱟᱨᱟᱭ ᱛᱮ᱾ ᱛᱚ ᱟᱨ ᱢᱤᱫᱴᱤᱡ ᱵᱷᱤᱰᱤᱭᱳ ᱦᱤᱡᱩᱜ ᱫᱷᱟᱹᱨᱤᱡ᱾